ᱠᱤᱪᱷᱩ ᱥᱟᱱᱛᱟᱲ ᱫᱚᱵᱚᱱ ᱢᱩᱥᱞᱟᱹᱜ ᱠᱟᱱᱟ, ᱟᱨ ᱟᱹᱰᱤ ᱥᱟᱸᱜᱮ ᱧᱚᱜ ᱥᱟᱱᱛᱟᱲ ᱫᱚᱵᱚᱱ ᱦᱤᱱᱫᱩᱜ ᱠᱟᱱᱟ᱾ ᱚᱥᱤᱠᱟᱹᱨ ᱨᱮᱱᱟᱜ ᱡᱟᱭᱜᱟ ᱵᱟᱹᱱᱩᱜᱼᱟ᱾ ᱱᱤᱛᱚᱜ ᱦᱟᱨᱮ ᱯᱷᱟᱨᱮ ᱠᱚ ᱪᱷᱩᱴᱟᱹᱣ ᱟᱠᱟᱱᱟ ᱠᱤᱪᱷᱩ ᱥᱟᱱᱛᱟᱲ ᱡᱮ ᱡᱤᱥᱩ ᱵᱟᱵᱟ ᱴᱷᱮᱱ ᱪᱟᱞᱟᱜ ᱦᱩᱭᱩᱜᱼᱟ᱾ ᱚᱸᱰᱮ ᱪᱟᱞᱟᱜ ᱦᱩᱭᱩᱜᱼᱟ ᱡᱤᱥᱩ ᱵᱟᱵᱟ ᱴᱷᱮᱱ, ᱡᱤᱥᱩ ᱵᱟᱵᱟ ᱱᱤᱱᱟᱹᱜ ᱜᱟᱱ ᱫᱟᱲᱮ ᱛᱟᱭ, ᱥᱟᱱᱟᱢ ᱥᱟᱱᱛᱟᱲ ᱡᱩᱫᱤ ᱚᱸᱰᱮ ᱯᱮ ᱪᱟᱞᱟᱜᱼᱟ, ᱛᱟᱦᱚᱞᱮ ᱟᱯᱮ ᱫᱚ ᱛᱤᱥ ᱦᱚᱸ ᱰᱟᱹᱱ ᱵᱟᱠᱚ ᱡᱚᱢ ᱯᱮᱭᱟ᱾ ᱡᱮ ᱥᱟᱱᱛᱟᱲ ᱥᱚᱢᱟᱡᱽ ᱵᱟᱝ ᱵᱷᱟᱜᱮᱭᱟ, ᱥᱟᱱᱛᱟᱲ ᱨᱮᱱ ᱵᱚᱸᱜᱟ ᱵᱩᱨᱩ ᱵᱟᱠᱚ ᱵᱷᱟᱜᱮ ᱜᱮᱭᱟ, ᱥᱟᱱᱛᱟᱲ ᱨᱮᱱ ᱵᱚᱸᱜᱟ ᱵᱩᱨᱩᱣᱟᱜ ᱡᱳᱨ ᱵᱟᱹᱱᱩᱜ ᱛᱟᱠᱚᱣᱟ, ᱢᱩᱥᱞᱟᱹ ᱨᱮᱱ ᱵᱚᱸᱜᱟᱣᱟᱜ ᱟᱹᱰᱤ ᱡᱳᱨ ᱛᱟᱠᱚ, ᱦᱤᱱᱫᱩ ᱨᱮᱱ ᱵᱚᱸᱜᱟᱣᱟᱜ ᱟᱹᱰᱤ ᱡᱳᱨ ᱛᱟᱠᱚ, ᱟᱨ ᱡᱤᱥᱩ ᱵᱟᱵᱟ ᱟᱹᱰᱤ ᱡᱳᱨ ᱢᱮᱱᱟᱜ ᱛᱟᱭᱟ᱾ ᱵᱟᱲᱟᱭᱟ ᱠᱤ ᱥᱟᱱᱛᱟᱲ ᱨᱮᱱ ᱵᱚᱸᱜᱟ ᱵᱩᱨᱩ ᱫᱚ ᱛᱤᱱᱟᱹᱜ ᱜᱟᱱ ᱢᱮᱱᱟᱜ ᱠᱚᱣᱟ, ᱛᱤᱱ ᱡᱚᱠᱷᱚᱡ ᱠᱚ ᱥᱮᱵᱟ ᱫᱮᱵᱟ ᱠᱚᱣᱟ, ᱪᱮᱫ ᱛᱮᱠᱚ ᱥᱮᱵᱟ ᱠᱚᱣᱟ? ᱵᱟᱲᱟᱭᱟ? ᱟᱢ ᱥᱟᱱᱛᱟᱲᱟᱜ ᱡᱚᱢᱥᱤᱢ ᱵᱤᱱᱛᱤ ᱫᱷᱚᱨᱚᱢ ᱯᱩᱛᱷᱤ ᱯᱟᱲᱦᱟᱣ ᱢᱩᱪᱟᱹᱫ ᱢᱮ, ᱥᱟᱶᱛᱟ ᱨᱮᱱᱟᱜ ᱟᱹᱨᱤᱪᱟᱹᱞᱤ ᱵᱟᱲᱟᱭ ᱢᱩᱪᱟᱹᱫ ᱢᱮ, ᱤᱱᱟᱹ ᱛᱟᱭᱚᱢ ᱟᱢ ᱵᱟᱭᱵᱮᱞ ᱯᱟᱲᱦᱟᱣ ᱢᱩᱪᱟᱹᱫ ᱢᱮ, ᱤᱱᱟᱹ ᱛᱟᱭᱚᱢ ᱟᱢ ᱜᱤᱛᱟ ᱯᱟᱲᱦᱟᱣ ᱢᱩᱪᱟᱹᱫ ᱢᱮ, ᱤᱱᱟᱹ ᱛᱟᱭᱚᱢ ᱠᱳᱨᱟᱱ ᱯᱟᱲᱦᱟᱣ ᱢᱩᱪᱟᱹᱫ ᱢᱮ, ᱛᱟᱨᱯᱚᱨᱮ ᱛᱩᱞᱟᱹ ᱡᱚᱠᱷᱟᱭ ᱢᱮ ᱚᱠᱟᱴᱟᱝ ᱥᱚᱨᱵᱚᱥᱨᱮᱥᱴᱷᱚ ᱜᱮᱭᱟ᱾ ᱚᱠᱟ ᱞᱮᱠᱟ ᱢᱟᱜᱽ ᱥᱤᱢ ᱠᱚ ᱡᱚᱢ ᱠᱮᱭᱟ ᱚᱱᱟ ᱵᱟᱭ ᱵᱟᱲᱟᱭᱟ, ᱚᱠᱟ ᱞᱮᱠᱟ ᱜᱚᱴ ᱥᱤᱢ ᱠᱚ ᱡᱚᱢ ᱠᱚᱣᱟ ᱚᱱᱟ ᱵᱟᱭ ᱵᱟᱲᱟᱭᱟ, ᱡᱟᱦᱮᱨ ᱨᱮ ᱵᱚᱸᱜᱟ ᱵᱩᱨᱩ ᱦᱩᱭᱩᱜᱼᱟ ᱚᱱᱟ ᱵᱟᱭ ᱵᱟᱲᱟᱭᱟ, ᱚᱠᱟᱨᱮ ᱢᱟᱹᱡᱷᱤ ᱛᱷᱟᱱ ᱨᱮ ᱪᱮᱫ ᱞᱮᱠᱟ ᱵᱚᱱ ᱵᱚᱸᱜᱟ ᱵᱩᱨᱩᱜᱼᱟ ᱚᱱᱟ ᱵᱟᱭ ᱵᱟᱲᱟᱭᱟ, ᱚᱲᱟᱜ ᱨᱮ ᱪᱤᱞᱤ ᱠᱚ ᱵᱚᱸᱜᱟ ᱢᱮᱱᱟᱜ ᱠᱚᱣᱟ ᱚᱱᱟ ᱵᱟᱭ ᱵᱟᱲᱟᱭ ᱞᱮᱫᱟ᱾ ᱢᱮᱱᱫᱟᱭ ᱥᱟᱱᱛᱟᱲᱟᱜ ᱨᱚᱲ ᱵᱟᱝ ᱵᱷᱟᱜᱮᱭᱟ, ᱥᱟᱱᱛᱟᱲᱟᱜ ᱫᱷᱚᱨᱚᱢ ᱵᱟᱝ ᱵᱷᱟᱜᱮᱭᱟ, ᱥᱟᱱᱛᱟᱲ ᱡᱟᱹᱛᱤ ᱵᱟᱠᱚ ᱵᱷᱟᱜᱮᱭᱟ, ᱥᱟᱱᱛᱟᱲ ᱨᱮᱱ ᱵᱚᱸᱜᱟ ᱵᱩᱨᱩ ᱵᱟᱠᱚ ᱵᱷᱟᱜᱮᱭᱟ᱾ ᱪᱮᱫ ᱮᱢ ᱵᱩᱡᱽ ᱠᱮᱫᱟ ᱦᱳ? ᱟᱢ ᱯᱳᱭᱞᱳ ᱟᱢᱛᱮ ᱠᱩᱠᱞᱤ ᱢᱮ, ᱟᱢ ᱵᱟᱢ ᱵᱷᱟᱜᱮᱭᱟ᱾ ᱱᱤᱛᱚᱜ ᱟᱵᱚ ᱱᱚᱰᱮ ᱡᱟᱦᱟᱸ ᱠᱟᱛᱷᱟ ᱠᱚ ᱨᱟᱣᱟᱜ ᱠᱟᱱᱟ, ᱪᱮᱫ ᱠᱟᱱᱟ? ᱟᱵᱚ ᱥᱟᱱᱛᱟᱲ ᱠᱚ ᱮᱴᱟᱜ ᱡᱟᱹᱛ ᱥᱮᱫ ᱠᱚ ᱪᱟᱞᱟᱜ ᱠᱟᱱᱟ, ᱮᱴᱟᱜ ᱡᱟᱹᱛ ᱨᱮᱱ ᱵᱚᱸᱜᱟ ᱵᱩᱨᱩ ᱟᱛᱮ ᱠᱚ ᱞᱟᱵᱟᱫᱤᱭᱟᱹᱜ ᱠᱟᱱᱟ ᱟᱨ ᱟᱵᱚᱨᱮᱱ ᱫᱚ ᱵᱟᱠᱚ ᱧᱮᱞᱮᱫ ᱠᱚᱣᱟ᱾ ᱟᱹᱰᱤᱜᱟᱱ ᱥᱟᱱᱛᱟᱲ ᱟᱵᱚ ᱫᱚ ᱱᱩᱠᱩ ᱦᱤᱱᱫᱩ ᱨᱮᱱ ᱵᱚᱸᱜᱟ ᱵᱩᱨᱩ ᱛᱮᱵᱚᱱ ᱯᱮᱨᱮᱡ ᱟᱠᱟᱱᱟ᱾ ᱟᱹᱰᱤᱜᱟᱱ ᱥᱟᱱᱛᱟᱲ ᱟᱵᱚ ᱱᱟᱢᱟᱡᱚᱜ ᱥᱟᱱᱟ ᱟᱠᱟᱫ ᱵᱚᱣᱟ᱾ ᱚᱰᱚᱠ ᱟᱠᱟᱱᱟ ᱠᱚ ᱢᱚᱣᱞᱚᱵᱤ ᱥᱟᱦᱮᱵ ᱠᱚ, ᱨᱚᱦᱤᱢ ᱴᱩᱰᱩ, ᱠᱚᱨᱤᱢ ᱴᱩᱰᱩ ᱠᱚ ᱚᱰᱚᱠ ᱟᱠᱟᱱᱟ᱾ ᱱᱩᱠᱩ ᱫᱚ ᱥᱟᱱᱛᱟᱲ ᱠᱟᱱᱟ ᱠᱚ, ᱩᱱᱠᱩ ᱠᱚ ᱵᱩᱡᱽ ᱟᱠᱟᱫᱟ ᱥᱟᱱᱛᱟᱲ ᱨᱮᱫᱚ ᱪᱮᱫ ᱦᱚᱸ ᱵᱟᱹᱱᱩᱜᱼᱟ, ᱱᱚᱣᱟ ᱤᱥᱞᱟᱢ ᱫᱷᱚᱨᱚᱢ ᱡᱩᱫᱤ ᱟᱢᱮᱢ ᱦᱟᱛᱟᱣᱟ, ᱛᱟᱦᱚᱞᱮ ᱟᱫᱚ ᱟᱢ ᱫᱚ ᱵᱟᱢ ᱜᱩᱡᱩᱜᱼᱟ, ᱮᱠᱫᱚᱢ ᱟᱞᱞᱟ ᱴᱷᱮᱱᱮᱢ ᱥᱮᱴᱮᱨᱚᱜᱼᱟ᱾ ᱱᱤᱱᱟᱹᱜ ᱫᱷᱟᱹᱨᱤᱡ᱾ ᱟᱨ ᱩᱱᱠᱩ ᱠᱚ ᱟᱹᱜᱩᱭᱮᱫ ᱠᱚᱛᱮ ᱟᱵᱚ ᱚᱠᱟ ᱠᱚᱨᱮ ᱥᱟᱸᱜᱮ ᱧᱚᱜ ᱥᱟᱱᱛᱟᱲ ᱢᱮᱱᱟᱜ ᱠᱚᱣᱟ, ᱚᱱᱟ ᱛᱟᱞᱟ ᱨᱮᱠᱚ ᱡᱚᱞᱥᱟ ᱦᱚᱪᱚᱭᱮᱫᱟ᱾ ᱟᱨ ᱥᱟᱱᱛᱟᱲ ᱠᱚ ᱚᱸᱰᱮ ᱵᱚᱱ ᱪᱟᱞᱟᱣ ᱠᱟᱛᱮ ᱵᱤᱨᱭᱟᱱᱤ ᱠᱚ ᱮᱢᱚᱜ ᱠᱟᱱᱟ, ᱡᱚᱞᱥᱟ ᱨᱮᱭᱟᱜ ᱪᱚᱞᱚ᱾ ᱚᱠᱟᱨᱮᱢ ᱧᱟᱢᱟ 100 ᱴᱟᱠᱟ ᱫᱟᱢ ᱵᱤᱨᱭᱟᱱᱤ, ᱚᱸᱰᱮ ᱯᱷᱨᱤ ᱛᱮᱠᱚ ᱮᱢᱚᱜ ᱠᱟᱱᱟ᱾ ᱟᱨ ᱚᱸᱰᱮ ᱪᱟᱞᱟᱣ ᱠᱟᱛᱮ ᱟᱢ ᱫᱚᱠᱚ ᱡᱟᱹᱵᱟᱹᱭᱮᱫ ᱢᱮᱭᱟ, ᱚᱱᱟ ᱫᱚ ᱵᱟᱢ ᱵᱩᱡᱷᱟᱹᱣ ᱡᱚᱝ ᱠᱟᱱᱟ᱾ ᱡᱟᱦᱟᱸ ᱫᱚᱠᱚ ᱢᱮᱱᱫᱟ ᱫᱷᱚᱨᱢᱟᱱᱛᱚᱠᱚᱨᱚᱱ ᱢᱮᱭᱟ ᱠᱚ, ᱯᱚᱞᱮᱥᱤ ᱠᱚ᱾ ᱟᱵᱟᱨ ᱟᱹᱰᱤ ᱜᱟᱱ ᱥᱟᱱᱛᱟᱲ ᱫᱚᱠᱚ ᱢᱮᱱ ᱮᱫᱟ, ᱟᱵᱚᱣᱟᱜ ᱫᱚ ᱪᱮᱫ ᱦᱚᱸ ᱵᱟᱹᱱᱩᱜᱼᱟ, ᱚᱱᱮ ᱚᱸᱰᱮ ᱠᱟᱹᱞᱤ ᱵᱚᱸᱜᱟ ᱢᱮᱱᱟᱭᱟ, ᱟᱞᱟᱝ ᱮ ᱛᱩᱫ ᱟᱠᱟᱫᱟ, ᱩᱱᱤ ᱟᱹᱰᱤ ᱡᱟᱜᱽᱨᱚᱛᱚ ᱜᱮᱭᱟ, ᱵᱟᱵᱟ ᱨᱮ, ᱩᱱᱤ ᱴᱷᱮᱱᱮᱢ ᱪᱟᱞᱟᱣ ᱞᱮᱱᱠᱷᱟᱱ ᱥᱟᱱᱟᱢᱟᱜ ᱮᱢ ᱱᱟᱯᱟᱭ᱾ ᱚᱠᱚᱭ ᱥᱟᱱᱛᱟᱲ ᱛᱮ ᱢᱮᱱᱫᱟ, ᱚᱠᱟ ᱨᱮᱭᱟ ᱟᱵᱚ ᱫᱚ ᱵᱟᱹᱫ ᱵᱟᱹᱭᱦᱟᱹᱲ ᱨᱮᱵᱚᱱ ᱠᱟᱢ ᱠᱟᱪᱟ, ᱟᱵᱚ ᱫᱚ ᱵᱤᱧ ᱠᱚ ᱡᱚᱢ ᱵᱚᱱᱟ, ᱪᱚᱞᱚ ᱡᱚᱠᱷᱚᱱ ᱨᱮ ᱵᱟᱠᱷᱟᱱ ᱦᱟᱱᱟ ᱱᱟᱨᱠᱳᱞ ᱰᱟᱸᱜᱟ ᱨᱮ ᱵᱟᱠᱷᱟᱱ ᱤᱧᱪᱩᱨᱟ ᱨᱮ, ᱡᱩᱫᱤᱢ ᱵᱟᱧᱪᱟᱜ ᱠᱷᱟᱱ ᱵᱤᱧ ᱠᱷᱚᱱ ᱠᱤᱫᱤᱧ ᱠᱷᱚᱱ᱾ ᱪᱮᱞᱮ, ᱦᱮᱸ ᱥᱮ ᱵᱟᱝ? ᱪᱮᱫᱟᱜ ᱟᱵᱚ ᱫᱚ ᱵᱟᱹᱫᱽ ᱨᱮ ᱠᱟᱹᱢᱤᱭᱟᱵᱚᱱ, ᱵᱤᱨ ᱨᱮᱵᱚᱱ ᱥᱮᱸᱫᱽᱨᱟᱭᱟ, ᱚᱸᱰᱮ ᱵᱤᱧ ᱠᱚ ᱠᱤᱫᱤᱧ ᱠᱚ ᱢᱮᱱᱟᱜ ᱠᱚᱣᱟ, ᱩᱱᱠᱩ ᱠᱚ ᱥᱚᱜᱟᱜ ᱵᱚᱱᱟ᱾ ᱛᱟᱦᱚᱞᱮ ᱩᱱᱤ ᱢᱚᱱᱥᱟ ᱵᱚᱸᱜᱟ ᱫᱚ ᱵᱟᱝᱢᱟ ᱟᱹᱰᱤ ᱡᱟᱜᱽᱨᱚᱛᱚ ᱜᱮ, ᱩᱱᱤᱢ ᱥᱮᱵᱟᱣᱟᱭ ᱠᱷᱟᱱ ᱟᱫᱚ ᱟᱢ ᱫᱚ ᱪᱤᱞᱤ ᱦᱚᱸ ᱵᱟᱠᱚ ᱡᱚᱢ ᱢᱮᱭᱟ ᱵᱤᱧ ᱴᱤᱧ ᱠᱚᱫᱚ᱾ ᱱᱚᱝᱠᱟ ᱠᱟᱛᱮ ᱟᱹᱰᱤ ᱜᱟᱱ ᱥᱟᱱᱛᱟᱲ ᱛᱮᱦᱮᱧ ᱵᱚᱱ ᱦᱤᱱᱫᱩ ᱟᱠᱟᱱᱟ᱾ ᱥᱟᱱᱛᱟᱲ ᱡᱩᱫᱤᱢ ᱠᱩᱞᱤᱭᱮᱭᱟ, "ᱦᱮᱸᱫᱟ ᱦᱳ, ᱟᱢᱟᱜ ᱚᱲᱟᱜ ᱨᱮ ᱵᱷᱤᱛᱟᱹᱨ ᱚᱲᱟᱜ ᱢᱮᱱᱟᱜᱼᱟ?" ᱞᱟᱹᱭ ᱫᱟᱭ, "ᱵᱟᱹᱱᱩᱜ ᱛᱤᱧᱟ᱾" ᱞᱟᱹᱭ, "ᱪᱮᱫ ᱠᱚ ᱢᱮᱱᱟᱜ ᱛᱟᱢᱟ?" ᱞᱟᱹᱭ ᱫᱟᱭ, "ᱥᱚᱨᱚᱥᱚᱛᱤ ᱵᱚᱸᱜᱟ ᱢᱮᱱᱟᱭᱟ, ᱠᱟᱹᱞᱤ ᱵᱚᱸᱜᱟ ᱢᱮᱱᱟᱭᱟ, ᱢᱚᱱᱥᱟ ᱵᱚᱸᱜᱟ ᱢᱮᱱᱟᱭᱟ", ᱮᱠᱫᱚᱢᱮ ᱛᱚᱞ ᱟᱠᱟᱫᱮᱭᱟ ᱵᱷᱟᱜᱮ ᱴᱷᱤᱠ᱾ ᱟᱨ ᱠᱟᱹᱴᱤᱡ ᱠᱟᱹᱴᱤᱡᱟᱜ ᱛᱷᱟᱹᱨᱤ, ᱠᱟᱹᱴᱤᱡ ᱠᱟᱹᱴᱤᱡᱟᱜ ᱜᱮᱞᱟᱥ, ᱟᱨ ᱯᱳᱸᱴ ᱯᱳᱸᱴ ᱪᱮᱫ ᱪᱚᱝ, ᱚᱱᱟ ᱫᱚ ᱡᱚᱢᱟᱜ ᱩᱱᱤ ᱵᱚᱸᱜᱟᱭ ᱡᱚᱢ ᱦᱚᱪᱚᱭᱮᱭᱟ ᱫᱤᱱ, ᱥᱮ ᱵᱟᱝ? ᱪᱮᱫ ᱠᱚ ᱢᱮᱱᱫᱟ? ᱥᱤᱱᱱᱤ, ᱥᱤᱱᱱᱤ᱾ ᱚᱱᱟᱭ ᱡᱚᱢ ᱦᱚᱪᱚᱭᱮᱭᱟ᱾ ᱱᱚᱠᱩᱞ ᱫᱟᱱᱟ, ᱴᱷᱤᱠ᱾ ᱱᱚᱠᱩᱞ ᱫᱟᱱᱟ᱾ ᱚᱱᱟᱭ ᱡᱚᱢ ᱦᱚᱪᱚᱭᱮᱭᱟ᱾ ᱟᱨ ᱟᱭᱟᱜ ᱡᱩᱫᱤᱢ ᱢᱮᱛᱟᱭ ᱠᱷᱟᱱ, ᱟᱢᱟᱜ ᱚᱲᱟᱜ ᱨᱮ ᱵᱷᱤᱛᱟᱹᱨ ᱢᱮᱱᱟᱜᱼᱟ, ᱞᱟᱹᱭ ᱫᱟᱭ ᱵᱟᱹᱱᱩᱜ ᱛᱤᱧᱟ᱾ ᱛᱟᱦᱚᱞᱮ ᱪᱮᱫ ᱪᱤᱠᱟᱹᱜ ᱠᱟᱱᱟ ᱵᱚᱱ? ᱠᱤᱪᱷᱩ ᱥᱟᱱᱛᱟᱲ ᱫᱚᱵᱚᱱ ᱢᱩᱥᱞᱟᱹᱜ ᱠᱟᱱᱟ, ᱟᱨ ᱟᱹᱰᱤ ᱥᱟᱸᱜᱮ ᱧᱚᱜ ᱥᱟᱱᱛᱟᱲ ᱫᱚᱵᱚᱱ ᱦᱤᱱᱫᱩᱜ ᱠᱟᱱᱟ᱾ ᱚᱥᱤᱠᱟᱹᱨ ᱨᱮᱱᱟᱜ ᱡᱟᱭᱜᱟ ᱵᱟᱹᱱᱩᱜᱼᱟ᱾ ᱱᱤᱛᱚᱜ ᱦᱟᱨᱮ ᱯᱷᱟᱨᱮ ᱠᱚ ᱪᱷᱩᱴᱟᱹᱣ ᱟᱠᱟᱱᱟ ᱠᱤᱪᱷᱩ ᱥᱟᱱᱛᱟᱲ, ᱡᱮ ᱡᱤᱥᱩ ᱵᱟᱵᱟ ᱴᱷᱮᱱ ᱪᱟᱞᱟᱜ ᱦᱩᱭᱩᱜᱼᱟ᱾ ᱚᱸᱰᱮ ᱪᱟᱞᱟᱜ ᱦᱩᱭᱩᱜᱼᱟ ᱡᱤᱥᱩ ᱵᱟᱵᱟ ᱴᱷᱮᱱ᱾ ᱡᱤᱥᱩ ᱵᱟᱵᱟ ᱱᱤᱱᱟᱹᱜ ᱜᱟᱱ ᱫᱟᱲᱮ ᱛᱟᱭ, ᱥᱟᱱᱟᱢ ᱥᱟᱱᱛᱟᱲ ᱡᱩᱫᱤ ᱚᱸᱰᱮ ᱯᱮ ᱪᱟᱞᱟᱜᱼᱟ, ᱛᱟᱦᱚᱞᱮ ᱟᱯᱮ ᱫᱚ ᱛᱤᱥ ᱦᱚᱸ ᱰᱟᱹᱱ ᱵᱟᱠᱚ ᱡᱚᱢ ᱯᱮᱭᱟ, ᱟᱨ ᱡᱩᱜᱤᱱ ᱦᱚᱸ ᱵᱟᱠᱚ ᱨᱟᱵᱚᱲ ᱯᱮᱭᱟ, ᱵᱟᱠᱚ ᱦᱟᱹᱢᱵᱩᱲ ᱯᱮᱭᱟ᱾ ᱟᱨ ᱥᱟᱱᱛᱟᱲ ᱨᱮ ᱡᱩᱫᱤ ᱯᱮ ᱛᱟᱦᱮᱱᱟ, ᱛᱟᱦᱚᱞᱮ ᱥᱟᱱᱟᱢ ᱥᱟᱱᱛᱟᱲ ᱯᱮ ᱞᱚᱦᱚᱢᱚᱜᱼᱟ, ᱮᱠᱫᱚᱢ ᱰᱟᱹᱱ ᱛᱮᱠᱚ ᱯᱮᱨᱮᱡ ᱩᱛᱟᱹᱨᱚᱜᱼᱟ᱾ ᱦᱟᱨᱮ ᱯᱷᱟᱨᱮ ᱵᱚᱛᱚᱨ ᱛᱮ ᱤᱧ ᱞᱮᱠᱟᱱᱤᱡ ᱯᱤᱞᱩ ᱫᱚ ᱪᱤᱠᱟᱹᱭᱟ? ᱪᱚᱞᱚᱭᱟ ᱡᱤᱥᱩ ᱵᱟᱵᱟ ᱴᱷᱮᱱ, ᱡᱟᱦᱟᱸ ᱠᱟᱱ ᱜᱮ ᱪᱚᱞᱚ ᱚᱸᱰᱮ᱾ ᱪᱟᱞᱟᱣ ᱵᱚᱱ ᱪᱷᱩᱴᱟᱹᱣ ᱮᱱᱟ, ᱢᱟᱱᱮ ᱡᱤᱥᱩ ᱢᱟᱹᱥᱤ ᱮᱱᱟ ᱵᱚᱱ᱾ ᱟᱨ ᱱᱚᱛᱮ ᱵᱚᱱ ᱦᱤᱱᱫᱩ ᱢᱟᱹᱥᱤ ᱮᱱᱟ᱾ ᱦᱤᱱᱫᱩ ᱥᱮ ᱵᱤᱱᱫᱩ ᱢᱟᱹᱥᱤ, ᱵᱤᱱᱫᱩ ᱢᱟᱹᱥᱤ ᱵᱟ᱾ ᱦᱮᱸ, ᱱᱚᱝᱠᱟᱱᱟᱜ ᱠᱟᱨᱵᱟᱨ ᱟᱵᱚ ᱛᱟᱞᱟᱨᱮ ᱪᱟᱞᱟᱜ ᱠᱟᱱᱟ᱾ ᱟᱫᱚ ᱡᱟᱦᱟᱸᱭ ᱠᱚᱵᱚᱱ ᱱᱚᱝᱠᱟᱭᱮᱫᱟ, ᱩᱱᱠᱩ ᱠᱚᱴᱷᱮᱱ ᱟᱯᱱᱟᱨ ᱠᱚᱣᱟᱜ ᱠᱩᱠᱞᱤ ᱠᱟᱱᱟ, ᱦᱮᱸᱫᱟ ᱦᱳ, ᱟᱢ ᱫᱚ ᱵᱷᱟᱜᱮ ᱟᱨ ᱵᱟᱹᱲᱤᱡ ᱵᱤᱪᱟᱹᱨ ᱠᱟᱛᱮ ᱛᱚᱢ ᱥᱮᱱ ᱮᱱᱟ ᱡᱮ ᱥᱟᱱᱛᱟᱲ ᱥᱚᱢᱟᱡᱽ ᱵᱟᱝ ᱵᱷᱟᱜᱮᱭᱟ, ᱥᱟᱱᱛᱟᱲ ᱨᱮᱱ ᱵᱚᱸᱜᱟ ᱵᱩᱨᱩ ᱵᱟᱠᱚ ᱵᱷᱟᱜᱮ ᱜᱮᱭᱟ, ᱥᱟᱱᱛᱟᱲ ᱨᱮᱱ ᱵᱚᱸᱜᱟ ᱵᱩᱨᱩᱣᱟᱜ ᱡᱳᱨ ᱵᱟᱹᱱᱩᱜ ᱛᱟᱠᱚᱣᱟ, ᱢᱩᱥᱞᱟᱹ ᱨᱮᱱ ᱵᱚᱸᱜᱟᱣᱟᱜ ᱟᱹᱰᱤ ᱡᱳᱨ ᱛᱟᱠᱚ, ᱦᱤᱱᱫᱩ ᱨᱮᱱ ᱵᱚᱸᱜᱟᱣᱟᱜ ᱟᱹᱰᱤ ᱡᱳᱨ ᱛᱟᱠᱚ, ᱟᱨ ᱡᱤᱥᱩ ᱵᱟᱵᱟᱣᱟᱜ ᱟᱹᱰᱤ ᱡᱳᱨ ᱢᱮᱱᱟᱜ ᱛᱟᱭᱟ᱾ ᱟᱫᱚᱢ ᱵᱟᱲᱟᱭᱟ ᱠᱤ ᱥᱟᱱᱛᱟᱲ ᱨᱮᱱ ᱵᱚᱸᱜᱟ ᱵᱩᱨᱩ ᱫᱚ ᱛᱤᱱᱟᱹᱜ ᱜᱟᱱ ᱢᱮᱱᱟᱜ ᱠᱚᱣᱟ, ᱛᱤᱱ ᱡᱚᱠᱷᱚᱡ ᱠᱚ ᱥᱮᱵᱟ ᱫᱮᱵᱟ ᱠᱚᱣᱟ, ᱪᱮᱫ ᱛᱮᱠᱚ ᱥᱮᱵᱟ ᱠᱚᱣᱟ? ᱵᱟᱲᱟᱭᱟ? ᱵᱟᱢ ᱵᱟᱲᱟᱭᱟ᱾ ᱛᱤᱨᱮ ᱵᱷᱟᱜᱮ ᱢᱚᱱᱫᱚᱢ ᱵᱩᱡᱷᱟᱹᱣᱟ? ᱟᱢ ᱥᱟᱱᱛᱟᱲᱟᱜ ᱡᱚᱢᱥᱤᱢ ᱵᱤᱱᱛᱤ ᱫᱷᱚᱨᱚᱢ ᱯᱩᱛᱷᱤ ᱯᱟᱲᱦᱟᱣ ᱢᱩᱪᱟᱹᱫ ᱢᱮ, ᱥᱟᱶᱛᱟ ᱨᱮᱱᱟᱜ ᱟᱹᱨᱤᱪᱟᱹᱞᱤ ᱵᱟᱲᱟᱭ ᱢᱩᱪᱟᱹᱫ ᱢᱮ, ᱤᱱᱟᱹ ᱛᱟᱭᱚᱢ ᱟᱢ ᱵᱟᱭᱵᱮᱞ ᱯᱟᱲᱦᱟᱣ ᱢᱩᱪᱟᱹᱫ ᱢᱮ, ᱤᱱᱟᱹ ᱛᱟᱭᱚᱢ ᱟᱢ ᱜᱤᱛᱟ ᱯᱟᱲᱦᱟᱣ ᱢᱩᱪᱟᱹᱫ ᱢᱮ, ᱤᱱᱟᱹ ᱛᱟᱭᱚᱢ ᱠᱳᱨᱟᱱ ᱯᱟᱲᱦᱟᱣ ᱢᱩᱪᱟᱹᱫ ᱢᱮ, ᱛᱟᱨᱯᱚᱨᱮ ᱛᱩᱞᱟᱹ ᱡᱚᱠᱷᱟᱭ ᱢᱮ ᱚᱠᱟᱴᱟᱝ ᱥᱚᱨᱵᱚᱥᱨᱮᱥᱴᱷᱚ ᱜᱮᱭᱟ᱾ ᱤᱱᱟᱹ ᱢᱟᱲᱟᱝ ᱨᱮᱫᱚ ᱵᱟᱝ᱾ ᱵᱚᱨᱚᱝ ᱪᱚ ᱱᱤᱱᱟᱹᱜ ᱟᱢᱮᱢ ᱵᱟᱹᱲᱤᱡ ᱮᱫᱟ, ᱟᱢᱟᱜ ᱫᱟᱲᱮᱢ ᱩᱫᱩᱜ ᱮᱫᱟ᱾ ᱡᱩᱫᱤ ᱤᱧ ᱫᱟᱲᱮᱧ ᱩᱫᱩᱜ ᱛᱤᱧ ᱠᱷᱟᱱ, ᱛᱟᱦᱚᱞᱮ ᱱᱚᱣᱟ ᱰᱟᱦᱟᱨ ᱛᱮ ᱡᱚᱠᱷᱚᱱ ᱚᱲᱟᱜ ᱤᱧ ᱪᱟᱞᱟᱜᱼᱟ, ᱤᱧᱟᱹᱜ ᱢᱚᱴᱚᱨ ᱥᱟᱭᱠᱮᱞ ᱚᱠᱟ ᱥᱮᱫ ᱛᱮ ᱪᱟᱞᱟᱜᱼᱟ, ᱰᱟᱦᱟᱨ ᱨᱮᱱᱟᱜ ᱞᱮᱸᱜᱟ ᱟᱲᱮ ᱛᱮᱠᱚ ᱞᱟᱜᱟᱭ ᱛᱤᱧᱟ᱾ ᱟᱨ ᱡᱩᱫᱤ ᱠᱚ ᱢᱮᱱ ᱠᱷᱟᱱ ᱯᱟᱨᱜᱟᱱᱟ ᱵᱟᱵᱟ ᱛᱟᱠᱚ, "ᱵᱟᱝ, ᱟᱞᱮ ᱜᱚᱢᱠᱮ ᱪᱟᱞᱟᱜ ᱠᱟᱱᱟ, ᱟᱞᱮ ᱫᱚ ᱡᱚᱡᱚᱢ ᱟᱲᱮ ᱛᱮᱞᱮ ᱤᱫᱤᱭᱮᱭᱟ", ᱛᱟᱦᱚᱞᱮ ᱪᱤᱠᱟᱹᱜᱼᱟ? ᱮᱠᱥᱤᱰᱮᱱᱴ᱾ ᱦᱮᱸ ᱥᱮ ᱵᱟᱝ? ᱟᱢ ᱤᱧ ᱡᱟᱦᱟᱸᱭ ᱜᱮ, ᱟᱢᱟᱜ ᱪᱟᱞᱟᱣ ᱰᱟᱦᱟᱨ ᱫᱚ ᱟᱢᱟᱜ ᱞᱮᱸᱜᱟ ᱟᱲᱮ ᱛᱮᱜᱮ ᱪᱟᱞᱟᱜ ᱦᱩᱭᱩᱜ ᱛᱟᱢᱟ᱾ ᱡᱚᱡᱚᱢ ᱟᱲᱮ ᱛᱮ ᱡᱩᱫᱤᱢ ᱪᱟᱞᱟᱜᱼᱟ, ᱟᱢ ᱠᱚ ᱮᱠᱥᱤᱰᱮᱱᱴ ᱢᱮᱭᱟ, ᱪᱮᱫ ᱦᱚᱸ ᱵᱟᱢ ᱢᱮᱱ ᱫᱟᱲᱮᱭᱟᱜᱼᱟ᱾ ᱟᱭᱤᱱ ᱨᱮᱱᱟᱜ ᱛᱤᱱᱟᱹᱜ ᱜᱟᱱ ᱡᱚᱴᱤᱞᱚᱛᱟ ᱦᱤᱡᱩᱜᱼᱟ, ᱡᱚᱛᱚ ᱨᱮᱜᱮ ᱟᱢᱮᱢ ᱦᱟᱹᱨᱩᱵᱚᱜᱼᱟ᱾ ᱴᱷᱤᱠ ᱚᱱᱠᱟ ᱜᱮ ᱫᱷᱚᱨᱚᱢ ᱦᱚᱸ ᱚᱱᱠᱟ ᱜᱮ ᱟᱹᱯᱩᱧ᱾ ᱫᱷᱚᱨᱚᱢ ᱫᱚ ᱟᱢ ᱤᱧ ᱫᱚ ᱵᱟᱝ ᱮᱢ ᱥᱨᱤᱥᱴᱤ ᱟᱠᱟᱫᱟ, ᱵᱚᱸᱜᱟ ᱵᱩᱨᱩ ᱫᱚ ᱟᱢ ᱤᱧ ᱫᱚ ᱵᱟᱝ ᱮᱢ ᱥᱨᱤᱥᱴᱤ ᱟᱠᱟᱫ ᱠᱚᱣᱟ, ᱥᱤᱥᱤᱨᱡᱟᱹᱱᱤᱭᱟᱹ ᱥᱚᱭᱚᱝ ᱥᱨᱤᱥᱴᱤᱠᱚᱨᱛᱟ ᱥᱨᱤᱥᱴᱤ ᱟᱠᱟᱫᱟᱭ᱾ ᱛᱮᱦᱮᱧ ᱡᱟᱦᱟᱸ ᱨᱚᱲ ᱛᱮ ᱤᱧᱤᱧ ᱨᱚᱨᱚᱲ ᱠᱟᱱᱟ, ᱱᱚᱣᱟ ᱨᱚᱲ ᱦᱚᱸ ᱥᱨᱤᱥᱴᱤᱠᱚᱨᱛᱟᱣᱟᱜ ᱜᱮ ᱠᱟᱱᱟ, ᱥᱤᱥᱤᱨᱡᱟᱹᱱᱤᱭᱟᱜ ᱜᱮ ᱠᱟᱱᱟ᱾ ᱵᱟᱝᱞᱟ ᱵᱷᱟᱥᱟ ᱚᱱᱟ ᱦᱚᱸ ᱩᱱᱤᱭᱟᱜ ᱜᱮ ᱠᱟᱱᱟ, ᱤᱝᱨᱮᱡᱤ ᱦᱚᱸ ᱩᱱᱤᱭᱟᱜ ᱜᱮ ᱠᱟᱱᱟ, ᱦᱤᱱᱫᱤ ᱦᱚᱸ ᱩᱱᱤᱭᱟᱜ ᱜᱮ ᱠᱟᱱᱟ᱾ ᱢᱮᱱᱠᱷᱟᱱ ᱟᱢ ᱫᱚᱢ ᱵᱤᱪᱟᱹᱨ ᱨᱤᱱᱤᱡ ᱚᱠᱚᱭ ᱠᱟᱱᱟᱢ ᱦᱳ? ᱡᱩᱫᱤ ᱥᱟᱱᱛᱟᱲ ᱨᱚᱲ ᱛᱮᱢ ᱞᱟᱡᱟᱜ ᱠᱟᱱ ᱠᱷᱟᱱ, ᱛᱟᱦᱚᱞᱮ ᱥᱤᱨᱡᱚᱱᱤᱭᱟᱹᱣᱟᱜ ᱠᱟᱛᱷᱟ ᱟᱢᱮᱢ ᱞᱚᱝᱜᱷᱚᱱ ᱮᱫᱟ᱾ ᱡᱩᱫᱤ ᱟᱢᱟᱜ ᱫᱷᱚᱨᱚᱢ ᱛᱮ ᱡᱩᱫᱤ ᱟᱢᱮᱢ ᱮᱴᱟᱜ ᱫᱷᱚᱨᱚᱢᱮᱢ ᱪᱟᱞᱟᱜ ᱠᱷᱟᱱ, ᱥᱨᱤᱥᱴᱤᱠᱚᱨᱛᱟᱣᱟᱜ ᱠᱟᱛᱷᱟ ᱟᱢᱮᱢ ᱞᱚᱝᱜᱷᱚᱱ ᱮᱫᱟ᱾ ᱟᱢᱟᱜ ᱫᱚ ᱚᱱᱤᱵᱟᱨᱡᱚ ᱮᱠᱥᱤᱰᱮᱱᱴ ᱦᱩᱭᱩᱜ ᱛᱟᱢᱟ᱾ ᱱᱩᱱᱟᱹᱜ ᱜᱟᱱ ᱥᱟᱱᱛᱟᱲᱟᱜ ᱫᱷᱚᱨᱚᱢ ᱯᱚᱵᱤᱛᱨᱚ ᱜᱮᱭᱟ, ᱢᱤᱫᱴᱟᱝ ᱦᱚᱸ ᱮᱴᱟᱜ ᱡᱟᱹᱛᱤ ᱥᱟᱱᱛᱟᱲ ᱫᱷᱚᱨᱚᱢ ᱨᱮ ᱵᱟᱞᱮ ᱠᱚᱱᱵᱷᱟᱨᱴ ᱠᱚᱜᱮᱭᱟ᱾ ᱱᱚᱣᱟ ᱫᱚ ᱫᱷᱚᱨᱚᱢ ᱥᱟᱥᱛᱨᱚ ᱨᱮᱱᱟᱜ ᱠᱟᱛᱷᱟ ᱠᱟᱱᱟ, ᱥᱚᱭᱚᱝ ᱥᱨᱤᱥᱴᱤᱠᱚᱨᱛᱟᱣᱟᱜ ᱠᱟᱛᱷᱟ ᱠᱟᱱᱟ᱾ ᱡᱮ ᱟᱢ ᱡᱟᱦᱟᱸ ᱡᱟᱭᱜᱟ ᱨᱮ ᱟᱢᱮᱢ ᱡᱟᱱᱟᱢ ᱟᱠᱟᱱᱟ, ᱡᱟᱦᱟᱸ ᱥᱳᱥᱟᱭᱴᱤ ᱨᱮ ᱟᱢᱮᱢ ᱡᱟᱱᱟᱢ ᱟᱠᱟᱱᱟ, ᱢᱩᱥᱞᱟᱹ ᱥᱳᱥᱟᱭᱴᱤ ᱨᱮ ᱟᱢᱮᱢ ᱡᱟᱱᱟᱢ ᱟᱠᱟᱱᱟ, ᱟᱢ ᱫᱚ ᱠᱳᱨᱟᱱ ᱧᱮᱞ ᱛᱟᱢ ᱟᱨ ᱢᱚᱥᱡᱤᱫ ᱨᱮ ᱟᱢ ᱫᱚ ᱰᱚᱵᱚᱜ ᱡᱚᱦᱟᱨ ᱛᱟᱢ, ᱢᱚᱬᱮ ᱵᱮᱲᱟ ᱰᱚᱵᱚᱜ ᱛᱟᱵᱚᱱ ᱢᱮ᱾ ᱟᱢ ᱦᱤᱱᱫᱩ ᱥᱳᱥᱟᱭᱴᱤ ᱨᱮ, ᱦᱤᱱᱫᱩ ᱥᱚᱢᱟᱡᱽ ᱨᱮ ᱟᱢ ᱡᱩᱫᱤᱢ ᱡᱟᱱᱟᱢ ᱟᱠᱟᱱ ᱠᱷᱟᱱ, ᱛᱟᱦᱚᱞᱮ ᱟᱢ ᱫᱚ ᱜᱤᱛᱟ, ᱢᱚᱦᱟᱵᱷᱟᱨᱚᱛ, ᱱᱚᱣᱟ ᱠᱚ ᱯᱟᱲᱦᱟᱣ ᱛᱟᱢ ᱟᱨ ᱢᱚᱱᱫᱤᱨ ᱨᱮ ᱰᱚᱵᱚᱜ ᱢᱮ᱾ ᱟᱨ ᱡᱩᱫᱤ ᱟᱢ ᱠᱷᱨᱤᱥᱴᱟᱱ ᱨᱮᱢ ᱡᱟᱱᱟᱢ ᱟᱠᱟᱱ ᱠᱷᱟᱱ, ᱛᱟᱦᱚᱞᱮ ᱟᱢ ᱫᱚ ᱜᱤᱨᱡᱟ ᱨᱮ ᱰᱚᱵᱚᱜ ᱢᱮ, ᱡᱤᱥᱩ ᱵᱟᱵᱟ ᱴᱷᱮᱱ ᱰᱚᱵᱚᱜᱚᱜ ᱢᱮ᱾ ᱟᱨ ᱥᱟᱱᱛᱟᱲ ᱵᱟᱠᱷᱳᱞ ᱨᱮ ᱡᱩᱫᱤ ᱟᱢᱟᱜ ᱡᱟᱱᱟᱢ ᱛᱟᱢ ᱠᱷᱟᱱ, ᱟᱢ ᱫᱚ ᱡᱟᱦᱮᱨ ᱛᱷᱟᱱ ᱟᱨ ᱢᱟᱹᱡᱷᱤ ᱛᱷᱟᱱ ᱟᱨ ᱵᱷᱤᱛᱟᱹᱨ ᱚᱲᱟᱜ ᱨᱮ ᱰᱚᱵᱚᱜ ᱢᱮ᱾ ᱱᱤᱭᱟᱹ ᱠᱟᱱᱟ᱾ ᱚᱠᱚᱭ ᱫᱷᱚᱨᱢᱟᱱᱛᱚᱠᱚᱨᱚᱱ ᱠᱟᱛᱷᱟ ᱵᱟᱵᱚ ᱨᱚᱲ ᱠᱟᱱᱟ, ᱚᱠᱟ ᱡᱟᱹᱛᱤ ᱵᱟᱵᱚᱱ ᱟᱜᱷᱟᱛ ᱮᱫᱟ, ᱚᱠᱚᱭ ᱦᱚᱸ ᱠᱩᱢᱵᱽᱲᱩ ᱠᱟᱛᱮ ᱵᱟᱵᱚᱱ ᱟᱹᱜᱩᱭᱮ ᱠᱟᱱᱟ᱾ ᱮᱢᱚᱱ ᱠᱤ ᱱᱤᱱᱟᱹᱜ ᱫᱷᱟᱹᱨᱤᱡ ᱵᱚ ᱢᱟᱹᱡᱷᱤ ᱠᱚᱠᱚ ᱵᱤᱪᱟᱹᱨ ᱠᱟᱣᱫᱟ, ᱡᱩᱫᱤ ᱮᱴᱟᱜ ᱡᱟᱹᱛᱤ ᱦᱚᱯᱚᱱ ᱮᱨᱟ ᱡᱩᱫᱤ ᱟᱢ ᱫᱩᱞᱟᱹᱲ ᱠᱟᱛᱮᱢ ᱟᱹᱜᱩᱭᱟ, ᱟᱢ ᱫᱚ ᱯᱳᱭᱞᱳ ᱚᱱᱟ ᱡᱟᱹᱛ ᱛᱟᱞᱟᱭ ᱦᱩᱭᱩᱜ ᱛᱟᱢᱟ, ᱛᱚᱵᱮ ᱮᱱᱟ ᱞᱮ ᱟᱯᱱᱟᱨᱮᱭᱟ, ᱵᱟᱠᱷᱟᱱ ᱵᱟᱞᱮ ᱟᱯᱱᱟᱨᱮᱭᱟ᱾ ᱟᱨ ᱛᱮᱦᱮᱧ ᱟᱵᱚᱣᱟᱜ ᱪᱮᱫ ᱦᱚᱸ ᱵᱟᱭ ᱵᱩᱡᱷᱟᱹᱣ ᱞᱮᱫᱟ᱾ ᱚᱠᱟ ᱞᱮᱠᱟ ᱢᱟᱜᱽ ᱥᱤᱢ ᱠᱚ ᱡᱚᱢ ᱠᱮᱭᱟ, ᱚᱱᱟ ᱵᱟᱭ ᱵᱟᱲᱟᱭᱟ᱾ ᱚᱠᱟ ᱞᱮᱠᱟ ᱜᱚᱴ ᱥᱤᱢ ᱠᱚ ᱡᱚᱢ ᱠᱚᱣᱟ, ᱚᱱᱟ ᱵᱟᱭ ᱵᱟᱲᱟᱭᱟ᱾ ᱚᱠᱟ ᱞᱮᱠᱟ ᱡᱟᱦᱮᱨ ᱨᱮ ᱵᱚᱸᱜᱟ ᱵᱩᱨᱩ ᱦᱩᱭᱩᱜᱼᱟ, ᱚᱱᱟ ᱵᱟᱭ ᱵᱟᱲᱟᱭᱟ᱾ ᱚᱠᱟᱨᱮ ᱢᱟᱹᱡᱷᱤ ᱛᱷᱟᱱ ᱨᱮ ᱪᱮᱫ ᱞᱮᱠᱟ ᱵᱚᱱ ᱵᱚᱸᱜᱟ ᱵᱩᱨᱩᱜᱼᱟ, ᱚᱱᱟ ᱵᱟᱭ ᱵᱟᱲᱟᱭᱟ᱾ ᱟᱭᱟᱜ ᱵᱷᱤᱛᱟᱹᱨ ᱚᱲᱟᱜ ᱨᱮ ᱪᱤᱞᱤ ᱠᱚ ᱵᱚᱸᱜᱟ ᱢᱮᱱᱟᱜ ᱠᱚᱣᱟ, ᱚᱱᱟ ᱵᱟᱭ ᱵᱟᱲᱟᱭ ᱞᱮᱫᱟ᱾ ᱢᱮᱱᱫᱟᱭ, ᱥᱟᱱᱛᱟᱲᱟᱜ ᱨᱚᱲ ᱵᱟᱝ ᱵᱷᱟᱜᱮᱭᱟ, ᱥᱟᱱᱛᱟᱲᱟᱜ ᱫᱷᱚᱨᱚᱢ ᱵᱟᱝ ᱵᱷᱟᱜᱮᱭᱟ, ᱥᱟᱱᱛᱟᱲ ᱡᱟᱹᱛᱤ ᱵᱟᱠᱚ ᱵᱷᱟᱜᱮᱭᱟ, ᱥᱟᱱᱛᱟᱲ ᱨᱮᱱ ᱵᱚᱸᱜᱟ ᱵᱩᱨᱩ ᱵᱟᱠᱚ ᱵᱷᱟᱜᱮᱭᱟ᱾ ᱪᱮᱫ ᱮᱢ ᱵᱩᱡᱽ ᱠᱮᱫᱟ ᱦᱳ? ᱟᱢ ᱯᱳᱭᱞᱳ ᱟᱢ ᱛᱮ ᱠᱩᱠᱞᱤ ᱢᱮ, ᱟᱢ ᱵᱟᱢ ᱵᱷᱟᱜᱮᱭᱟ, ᱛᱟᱨᱯᱚᱨᱮ ᱫᱷᱚᱨᱚᱢᱮᱢ ᱫᱳᱥᱮᱭᱟ ᱡᱮ ᱫᱷᱚᱨᱚᱢ ᱵᱟᱢ ᱵᱷᱟᱜᱮᱭᱟ᱾ ᱫᱷᱚᱨᱚᱢ ᱫᱚ ᱟᱢ ᱴᱷᱮᱱ ᱜᱮ ᱢᱮᱱᱟᱜᱼᱟ᱾ ᱟᱢ ᱚᱠᱟ ᱞᱮᱠᱟᱢ ᱠᱟᱨᱵᱟᱨᱚᱜᱼᱟ, ᱚᱱᱠᱟ ᱜᱮ ᱟᱢ ᱴᱷᱮᱱ ᱫᱚ ᱠᱟᱨᱵᱟᱨᱚᱜᱼᱟ᱾ ᱚᱠᱚᱭ ᱨᱮᱱ ᱵᱟᱹᱲᱤᱡ ᱵᱚᱸᱜᱟ ᱵᱟᱹᱱᱩᱜ ᱠᱚᱣᱟ? ᱦᱤᱱᱫᱩ ᱨᱮᱱ ᱵᱟᱹᱱᱩᱜ ᱠᱚᱣᱟ ᱵᱟᱹᱲᱤᱡ ᱵᱚᱸᱜᱟ? ᱢᱩᱥᱞᱟᱹ ᱨᱮᱱ ᱵᱟᱹᱱᱩᱜ ᱠᱚᱣᱟ? ᱠᱷᱨᱤᱥᱴᱟᱱ ᱨᱮᱱ ᱵᱟᱹᱱᱩᱜ ᱠᱚᱣᱟ? ᱚᱠᱚᱭ ᱢᱮᱱ ᱟᱠᱟᱫᱟ? ᱥᱟᱱᱟᱢ ᱡᱟᱹᱛ ᱨᱮᱱ ᱜᱮ ᱵᱟᱹᱲᱤᱡ ᱵᱚᱸᱜᱟ ᱢᱮᱱᱟᱜ ᱠᱚᱣᱟ, ᱛᱚᱵᱮᱭᱮᱱᱟ ᱵᱩᱜᱤ ᱵᱚᱸᱜᱟ ᱵᱚᱱ ᱧᱮᱞ ᱧᱟᱢᱮᱫ ᱠᱚᱣᱟ᱾ ᱟᱵᱚ ᱥᱟᱱᱛᱟᱲ ᱨᱮᱱ ᱡᱮᱢᱚᱱ ᱵᱟᱹᱲᱤᱡ ᱵᱚᱸᱜᱟ ᱢᱮᱱᱟᱜ ᱠᱚᱣᱟ, ᱡᱷᱚᱛᱚ ᱡᱟᱹᱛ ᱨᱮᱱ ᱜᱮ ᱢᱮᱱᱟᱜ ᱠᱚᱣᱟ᱾ ᱟᱵᱚ ᱢᱟᱹᱱᱢᱤ ᱵᱷᱤᱛᱨᱤ ᱨᱮ ᱡᱮᱢᱚᱱ ᱵᱷᱟᱜᱮ ᱠᱚ ᱢᱮᱱᱟᱜ ᱠᱚᱣᱟ, ᱵᱟᱹᱲᱤᱡ ᱢᱟᱹᱱᱢᱤ ᱦᱚᱸ ᱢᱮᱱᱟᱜ ᱠᱚᱣᱟ᱾ ᱚᱥᱤᱠᱟᱹᱨ ᱨᱮᱱᱟᱜ ᱠᱟᱛᱷᱟ ᱵᱟᱝ ᱠᱟᱱᱟ᱾ ᱪᱮᱫᱟᱜ? ᱟᱢᱟᱜ ᱵᱳᱜᱮ ᱜᱩᱱ ᱛᱮ ᱵᱟᱹᱲᱤᱡᱟᱜ ᱪᱟᱵᱟᱜᱼᱟ᱾ ᱟᱢ ᱵᱟᱹᱲᱤᱡ ᱢᱮᱱᱛᱮ ᱵᱟᱠᱚ ᱞᱮᱠᱷᱟ ᱫᱟᱲᱮᱭᱟᱢᱟ᱾ ᱟᱢ ᱡᱩᱫᱤ ᱵᱳᱜᱮᱢ ᱠᱟᱹᱢᱤᱭᱟ, ᱵᱳᱜᱮ ᱰᱟᱦᱟᱨ ᱛᱮᱢ ᱛᱟᱲᱟᱢᱟ, ᱱᱟᱯᱟᱭ ᱰᱟᱦᱟᱨ ᱛᱮᱢ ᱟᱹᱭᱩᱨ ᱠᱚᱣᱟ, ᱟᱢ ᱫᱚ ᱵᱳᱜᱮ ᱦᱚᱲ ᱠᱟᱱᱟᱢ᱾ ᱴᱷᱤᱠ ᱚᱱᱠᱟ ᱜᱮ ᱡᱩᱫᱤ ᱰᱟᱹᱱ ᱵᱷᱩᱛ ᱢᱮᱱᱟᱜ ᱠᱚ ᱠᱷᱟᱱ, ᱟᱢᱟᱜ ᱫᱷᱚᱨᱚᱢ ᱨᱮᱱᱟᱜ ᱫᱟᱲᱮ ᱛᱮ, ᱟᱢᱨᱮᱱ ᱵᱳᱜᱮ ᱵᱚᱸᱜᱟ ᱵᱩᱨᱩ ᱠᱚᱣᱟᱜ ᱥᱮᱵᱟ ᱫᱮᱵᱟ ᱛᱟᱞᱟᱛᱮ ᱡᱟᱦᱟᱸ ᱫᱟᱲᱮ ᱟᱢ ᱴᱷᱮᱱ ᱦᱤᱡᱩᱜᱼᱟ, ᱚᱱᱟ ᱫᱟᱲᱮ ᱛᱮ ᱵᱟᱹᱲᱤᱡ ᱠᱚ ᱟᱢ ᱴᱷᱮᱱ ᱠᱚ ᱫᱟᱹᱲ ᱪᱟᱵᱟᱭᱟ᱾ ᱪᱮᱞᱮ ᱦᱚᱸ ᱵᱟᱠᱚ ᱛᱟᱦᱮᱸᱱᱟ᱾ ᱱᱚᱣᱟ ᱟᱵᱚ ᱵᱟᱲᱟᱭ ᱡᱚᱝ ᱦᱩᱭᱩᱜ ᱛᱟᱵᱚᱱᱟ᱾